ᱟᱫᱚᱧ ᱢᱮᱛᱟᱭ ᱠᱟᱱᱟ, "ᱟᱪᱪᱷᱟ, ᱞᱮ ᱦᱮᱡ ᱞᱮᱱ ᱜᱮ ᱦᱟᱸᱜ, ᱰᱟᱹᱵᱽᱨᱟᱹ ᱦᱮᱡ ᱞᱮᱱ ᱜᱮᱞᱮ᱾" ᱡᱚᱦᱟᱨ ᱜᱮ ᱜᱟᱛᱮ ᱠᱚ, ᱡᱚᱛᱚ ᱦᱚᱲ ᱜᱩᱰ ᱢᱚᱨᱱᱤᱝ ᱟᱨ ᱮᱰᱵᱷᱟᱱᱥ ᱨᱮ ᱦᱮᱯᱤ ᱱᱤᱭᱩ ᱤᱭᱟᱨ᱾ ᱛᱮᱦᱮᱧ ᱫᱚ ᱦᱩᱭᱩᱜ ᱠᱟᱱᱟ 31 ᱛᱟᱹᱨᱤᱠᱷ᱾ ᱟᱫᱚ ᱵᱷᱤᱰᱤᱭᱳ ᱫᱚ ᱯᱟᱥᱮᱡ ᱛᱷᱚᱲᱟ ᱞᱮᱴ ᱧᱚᱜ ᱛᱤᱧ ᱟᱯᱞᱳᱰ, ᱢᱮᱱᱠᱷᱟᱱ ᱛᱮᱦᱮᱧ ᱨᱮᱜᱮᱧ ᱢᱮᱛᱟᱯᱮ ᱠᱟᱱᱟ ᱦᱮᱯᱤ ᱱᱤᱭᱩ ᱤᱭᱟᱨ᱾ ᱟᱨ ᱛᱮᱦᱮᱧ ᱫᱚ ᱦᱮᱡ ᱠᱟᱹᱱᱟᱹᱧ ᱥᱤᱛᱯᱩᱨ ᱟᱛᱳ, ᱤᱭᱟᱹ ᱵᱟᱹᱭᱦᱟᱹᱲ ᱥᱮᱫ ᱨᱮ᱾ ᱟᱨ ᱜᱟᱹᱰᱤ ᱱᱚᱰᱮᱧ ᱛᱤᱸᱜᱩ ᱟᱠᱟᱫᱟ, ᱠᱟᱨᱚᱱ ᱟᱞᱮ ᱫᱚ ᱱᱤᱛᱚᱜ ᱰᱟᱹᱵᱽᱨᱟᱹᱜ ᱞᱟᱹᱜᱤᱫ ᱞᱮ ᱪᱟᱞᱟᱜ ᱠᱟᱱᱟ᱾ ᱟᱨ ᱚᱱᱟ ᱫᱚ ᱚᱠᱟᱨᱮ? ᱚᱱᱟ ᱫᱚ ᱦᱩᱭᱩᱜ ᱠᱟᱱᱟ ᱞᱚᱞᱚ ᱫᱟᱜ ᱤᱭᱟᱹ ᱡᱚᱞᱠᱩᱸᱰ᱾ ᱞᱚᱞᱚ ᱫᱟᱜ ᱢᱮᱞᱟ ᱚᱠᱟᱨᱮ ᱦᱩᱭᱩᱜ? ᱱᱚᱰᱮ ᱫᱚ ᱯᱟᱠᱩᱲᱤᱭᱟ, ᱯᱟᱠᱩᱲᱤᱭᱟ ᱨᱮᱭᱟᱜ ᱥᱤᱛᱯᱩᱨ ᱡᱟᱭᱜᱟ ᱠᱟᱱᱟ᱾ ᱛᱷᱚᱲᱟ ᱯᱷᱟᱨᱟᱠ ᱧᱚᱜ ᱨᱮ, ᱠᱚᱢ ᱥᱮ ᱠᱚᱢ 1 ᱠᱤᱞᱳᱢᱤᱴᱟᱨ, 1 ᱠᱤᱞᱳᱢᱤᱴᱟᱨ ᱦᱩᱭᱩᱜᱼᱟ, 1 ᱠᱤᱞᱳᱢᱤᱴᱟᱨ, 1 ᱠᱤᱞᱳᱢᱤᱴᱟᱨ ᱡᱤᱞᱤᱧ ᱨᱮ ᱜᱟᱹᱰᱤ ᱞᱮ ᱛᱤᱸᱜᱩ ᱦᱚᱴᱚ ᱠᱟᱫᱟ᱾ ᱟᱨ ᱱᱚᱸᱰᱮ ᱠᱷᱚᱡ, ᱪᱮᱫᱟᱜ ᱡᱮ ᱚᱸᱰᱮ ᱫᱷᱟᱹᱨᱤᱡ ᱵᱟᱝ ᱪᱟᱞᱟᱜ ᱠᱟᱱᱟ, ᱤᱭᱟᱹ ᱦᱚᱨ ᱢᱮᱱᱟᱜ ᱜᱮᱭᱟ, ᱥᱟᱜᱟᱲ ᱦᱚᱨ᱾ ᱟᱫᱚ ᱱᱤᱭᱟᱹ ᱜᱟᱹᱰᱤ ᱛᱷᱚᱲᱟ ᱞᱟᱛᱟᱨ ᱧᱚᱜ ᱜᱮᱛᱮ ᱚᱱᱟ ᱱᱚᱛᱮ ᱞᱮ ᱵᱟᱹᱜᱤ ᱦᱚᱴᱚ ᱠᱟᱜ ᱠᱟᱱᱟ᱾ ᱟᱨ ᱱᱤᱛᱚᱜ ᱞᱮ ᱛᱟᱲᱟᱢ ᱤᱫᱤᱭᱮᱫᱟ᱾ ᱚ ᱦᱮᱸ, ᱞᱚᱠ ᱦᱩᱭᱩᱜᱼᱟ᱾ ᱱᱚᱜᱼᱚ ᱱᱚᱝᱠᱟ ᱯᱤᱸᱰᱟᱹ ᱦᱚᱨ ᱛᱮᱞᱮ ᱪᱟᱞᱟᱜ ᱠᱟᱱᱟ, ᱱᱚᱝᱠᱟ᱾ ᱟᱨ ᱦᱟᱱ ᱦᱟᱱᱛᱮ ᱨᱮ ᱧᱮᱞ ᱧᱟᱢᱚᱜ ᱠᱟᱱᱟ ᱱᱟᱥᱮ ᱱᱟᱥᱮ, ᱦᱟᱱ ᱦᱟᱸᱰᱮ ᱞᱮ ᱪᱟᱞᱟᱜᱼᱟ᱾ ᱦᱮᱸ, ᱛᱟᱲᱟᱢ ᱤᱫᱤ ᱫᱟᱞᱮ ᱱᱤᱭᱟᱹ ᱵᱟᱹᱭᱦᱟᱹᱲ ᱵᱟᱹᱭᱦᱟᱹᱲ ᱛᱮ᱾ ᱯᱤᱪᱷᱮ ᱨᱮ ᱥᱟᱞᱟᱡᱤ ᱢᱮᱱᱟᱭᱟ᱾ ᱴᱮᱞᱤᱯᱷᱳᱱ ᱠᱟᱫᱟ᱾ ᱦᱮᱸ? ᱛᱤᱭᱳᱜ ᱫᱟᱞᱮ ᱦᱟᱸᱜ᱾ ᱟᱨ ᱱᱚᱜᱼᱚ ᱱᱚᱰᱮ ᱥᱩᱨ ᱧᱚᱜ ᱨᱮ ᱢᱮᱱᱟᱜᱼᱟ, ᱟᱨ ᱱᱟᱥᱮᱱᱟᱜ 100-200 ᱢᱤᱴᱟᱨ ᱦᱟᱱᱮ ᱦᱟᱸᱰᱮ ᱞᱮ ᱪᱟᱞᱟᱜᱼᱟ᱾ ᱦᱟᱱᱮ ᱧᱮᱞᱚᱜ ᱠᱟᱱᱟ᱾ ᱱᱚᱣᱟ ᱠᱚᱨᱮ ᱡᱟᱹᱱᱤᱡ, ᱱᱚᱣᱟ ᱠᱚᱨᱮ ᱯᱩᱨᱟᱹ ᱢᱮᱞᱟ, ᱦᱮᱸ? ᱯᱩᱨᱟᱹ ᱮᱠᱫᱚᱢ᱾ 1 ᱠᱤᱞᱳᱢᱤᱴᱟᱨ, 1 ᱠᱤᱞᱳᱢᱤᱴᱟᱨ᱾ ᱦᱮᱸ, 2 ᱠᱤᱞᱳᱢᱤᱴᱟᱨ ᱮᱨᱤᱭᱟ ᱨᱮ, ᱦᱮᱸ᱾ ᱛᱚ ᱛᱚᱵᱮ ᱵᱚᱭᱦᱟ ᱠᱚ, ᱱᱚᱰᱮ ᱥᱤᱛᱯᱩᱨ ᱨᱮᱫᱚ, ᱥᱤᱛᱯᱩᱨ ᱢᱚᱛᱞᱚᱵ ᱯᱟᱠᱩᱲᱤᱭᱟ ᱵᱞᱚᱠ ᱠᱷᱚᱡ ᱠᱟᱨᱤᱵ ᱠᱟᱨᱤᱵ 5 ᱠᱤᱞᱳᱢᱤᱴᱟᱨ ᱡᱤᱞᱤᱧ ᱨᱮ ᱢᱮᱱᱟᱜᱼᱟ, ᱚᱱᱛᱮ ᱵᱟᱹᱭᱦᱟᱹᱲ ᱥᱮᱫ ᱨᱮ᱾ ᱟᱨ ᱯᱟᱠᱩᱲᱤᱭᱟ ᱵᱞᱚᱠ ᱢᱚᱛᱞᱚᱵ ᱱᱚᱣᱟ ᱫᱚ ᱡᱷᱟᱲᱠᱷᱚᱸᱰ ᱨᱮᱭᱟᱜ ᱯᱟᱠᱩᱲ ᱡᱤᱞᱟ ᱟᱨ ᱯᱟᱠᱩᱲᱤᱭᱟ ᱵᱞᱚᱠ ᱨᱮ ᱥᱤᱛᱯᱩᱨ ᱟᱛᱳ ᱨᱮ ᱱᱚᱰᱮ ᱢᱮᱞᱟ ᱦᱩᱭᱩᱜ ᱠᱟᱱᱟ᱾ ᱟᱨ ᱱᱚᱰᱮ ᱫᱚ ᱞᱚᱞᱚ ᱫᱟᱜ ᱩᱰᱩᱠᱚᱜ ᱠᱟᱱᱟ ᱚᱛ ᱵᱷᱤᱛᱨᱤ ᱠᱷᱚᱡ᱾ ᱜᱤᱡᱟᱨ ᱴᱟᱭᱤᱯ ᱠᱟᱱ, ᱜᱤᱡᱟᱨ ᱴᱟᱭᱤᱯ᱾ ᱟᱨ ᱱᱚᱰᱮ ᱫᱚ ᱥᱟᱯᱷᱟ ᱦᱚᱲ ᱠᱚ, ᱟᱵᱚᱨᱮᱱ ᱥᱟᱯᱷᱟ ᱦᱚᱲ ᱠᱚ, ᱩᱱᱠᱩ ᱠᱚ ᱰᱟᱹᱵᱽᱨᱟᱹᱜ ᱠᱚ ᱦᱤᱡᱩᱜᱼᱟ, ᱥᱯᱮᱥᱟᱞᱤ ᱤᱭᱟᱹ ᱡᱚᱠᱷᱮᱡ, ᱚᱱᱟ 14 ᱡᱟᱱᱩᱣᱟᱨᱤ, ᱦᱮᱸ? ᱦᱮᱸ, 14 ᱡᱟᱱᱩᱣᱟᱨᱤ᱾ 14 ᱠᱷᱚᱡ᱾ 14 ᱡᱟᱱᱩᱣᱟᱨᱤ ᱨᱮ ᱱᱚᱰᱮ ᱢᱮᱞᱟ, ᱟᱹᱰᱤ ᱢᱟᱨᱟᱝ ᱢᱮᱞᱟ᱾ ᱟᱨ ᱟᱵᱚᱨᱮᱱ ᱥᱟᱯᱷᱟ ᱦᱚᱲ ᱱᱩᱠᱩ ᱠᱚ ᱚᱸᱰᱮ ᱠᱚ ᱰᱟᱹᱵᱽᱨᱟᱹᱜᱼᱟ᱾ ᱟᱨ ᱚᱸᱰᱮ ᱩᱱᱠᱩᱣᱟᱜ ᱚᱸᱰᱮ ᱢᱤᱫᱴᱮᱡ ᱵᱤᱞᱤᱯᱷ ᱢᱮᱱᱟᱜᱼᱟ᱾ ᱛᱚ ᱱᱚᱰᱮ ᱦᱮᱡ ᱠᱟᱛᱮ ᱠᱚ ᱰᱟᱹᱵᱽᱨᱟᱹᱜᱼᱟ ᱩᱱᱠᱩ᱾ ᱟᱨ ᱢᱮᱞᱟ ᱦᱚᱸ ᱟᱹᱰᱤ ᱢᱟᱨᱟᱝ, ᱟᱹᱰᱤ ᱡᱳᱨᱫᱟᱨ ᱢᱮᱞᱟ ᱦᱩᱭᱩᱜᱼᱟ, ᱟᱹᱰᱤ ᱢᱟᱨᱟᱝ ᱢᱮᱞᱟ ᱠᱟᱱᱟ᱾ ᱛᱚ ᱡᱩᱫᱤ ᱡᱟᱦᱟᱸᱭ ᱡᱩᱫᱤ ᱦᱤᱡᱩᱜ ᱥᱟᱱᱟᱭᱮᱫ ᱯᱮ ᱠᱷᱟᱡ, ᱱᱚᱰᱮ ᱧᱮᱞ ᱥᱟᱱᱟᱭᱮᱫ ᱯᱮ ᱠᱷᱟᱡ, ᱦᱮᱡ ᱠᱟᱛᱮ ᱯᱮ ᱧᱮᱞ ᱫᱟᱲᱮᱭᱟᱜᱼᱟ᱾ ᱟᱨ ᱱᱚᱰᱮ ᱞᱚᱞᱚ ᱫᱟᱜ ᱯᱮ ᱰᱟᱹᱵᱽᱨᱟᱹ ᱫᱟᱲᱮᱭᱟᱜᱼᱟ᱾ ᱟᱫᱚ ᱛᱮᱦᱮᱧ ᱟᱞᱮ ᱦᱚᱸᱞᱮ ᱰᱟᱹᱵᱽᱨᱟᱹᱜ ᱯᱟᱨᱯᱟᱥ ᱛᱮᱜᱮ ᱞᱮ ᱦᱮᱡ ᱠᱟᱱᱟᱞᱮ᱾ ᱟᱫᱚ ᱩᱫᱩᱜ ᱟᱯᱮᱭᱟᱹᱧ ᱛᱷᱚᱲᱟ ᱜᱟᱱ ᱵᱟᱞᱮ ᱥᱮᱴᱮᱨ ᱠᱟᱱᱟ᱾ ᱠᱚ, ᱱᱤᱛᱚᱜ ᱫᱚᱞᱮ ᱥᱮᱴᱮᱨ ᱮᱱᱟ ᱱᱚᱣᱟ ᱞᱚᱞᱚ ᱫᱟᱜ ᱥᱯᱨᱤᱝ ᱴᱷᱮᱡ, ᱡᱚᱞᱠᱩᱸᱰ᱾ ᱛᱚ ᱦᱚᱸᱜᱼᱚ ᱱᱚᱝᱠᱟ ᱟᱹᱰᱤ ᱟᱭᱢᱟ ᱫᱤᱱ ᱵᱟᱫ ᱤᱧ ᱦᱮᱡ ᱮᱱᱟ, ᱞᱟᱦᱟ ᱫᱚ ᱢᱤᱫ ᱫᱚᱢ ᱤᱧ ᱦᱮᱡ ᱞᱮᱱᱟ᱾ ᱟᱨ ᱱᱤᱛ ᱫᱚ ᱦᱚᱸᱜᱼᱚ ᱱᱚᱝᱠᱟ ᱠᱚ ᱚᱲᱟᱜ ᱠᱚ ᱵᱮᱱᱟᱣ ᱵᱟᱲᱟ ᱟᱠᱟᱫᱟ, ᱛᱷᱚᱲᱟ ᱜᱟᱱ ᱠᱤᱪᱷᱩ ᱰᱮᱵᱷᱞᱚᱯᱢᱮᱱᱴ ᱠᱟᱹᱢᱤ ᱠᱚ ᱤᱭᱟᱹ ᱠᱟᱫᱟ, ᱚᱲᱟᱜ ᱠᱚᱠᱚ ᱵᱮᱱᱟᱣ ᱠᱟᱫᱟ ᱚᱸᱰᱮ ᱫᱩᱲᱩᱵᱚᱜ ᱞᱟᱹᱜᱤᱫ ᱛᱮ᱾ ᱱᱚᱝᱠᱟ ᱠᱟᱹᱴᱤᱡ ᱠᱟᱹᱴᱤᱡ ᱚᱲᱟᱜ᱾ ᱟᱨ ᱦᱚᱸᱜᱼᱚ ᱱᱚᱝᱠᱟ ᱦᱟᱱᱮ ᱧᱮᱞ ᱛᱟᱵᱚᱱ ᱯᱮ, ᱦᱚᱲ ᱠᱚ ᱰᱟᱹᱵᱽᱨᱟᱹᱜ ᱠᱟᱱᱟ ᱦᱟᱱᱮ ᱚᱸᱰᱮ᱾ ᱱᱚᱜᱼᱚ ᱱᱚᱝᱠᱟ ᱚᱲᱟᱜ ᱠᱚᱠᱚ ᱵᱮᱱᱟᱣ ᱵᱟᱲᱟ ᱟᱠᱟᱫᱟ᱾ ᱱᱚᱣᱟ ᱰᱟᱹᱵᱽᱨᱟᱹ ᱥᱟᱭᱤᱰ ᱴᱷᱮᱱ ᱱᱚᱰᱮ ᱟᱭᱢᱟ ᱰᱷᱮᱨ ᱫᱚᱠᱟᱱ ᱠᱚᱠᱚ ᱵᱮᱱᱟᱣ ᱵᱟᱲᱟ ᱟᱠᱟᱫᱟ᱾ ᱱᱚᱜᱼᱚ ᱱᱚᱝᱠᱟ᱾ ᱟᱫᱚ ᱢᱮᱱᱠᱷᱟᱱ ᱟᱹᱰᱤ ᱵᱟᱹᱲᱤᱡ ᱠᱚ ᱜᱟᱱᱫᱟ ᱠᱟᱫᱟ ᱱᱚᱰᱮ ᱫᱚ᱾ ᱦᱟᱱᱮ ᱦᱟᱸᱰᱮ ᱰᱟᱹᱵᱽᱨᱟᱹ ᱦᱩᱭᱩᱜ ᱠᱟᱱᱟ᱾ ᱱᱚᱜᱼᱚ ᱱᱚᱝᱠᱟ᱾ ᱛᱚᱵᱮ ᱱᱤᱛᱚᱜ ᱫᱚ ᱱᱚᱰᱮ ᱱᱟᱥᱮᱱᱟᱜ ᱚᱱᱟ ᱥᱮᱰ ᱨᱮᱞᱮ ᱫᱩᱲᱩᱵ ᱮᱱᱟ᱾ ᱟᱨ ᱛᱷᱚᱲᱤ ᱫᱮᱨ ᱵᱟᱫ ᱟᱞᱮ ᱦᱚᱸᱞᱮ ᱰᱟᱹᱵᱽᱨᱟᱹᱜᱼᱟ᱾ ᱰᱟᱹᱵᱽᱨᱟᱹᱜ ᱫᱚ ᱵᱟᱝ ᱥᱟᱱᱟ ᱠᱟᱱᱟ, ᱟᱹᱰᱤ ᱫᱟᱜ ᱟᱹᱰᱤ ᱢᱟᱹᱭᱞᱟᱹ ᱧᱮᱞᱚᱜ ᱠᱟᱱᱟ᱾ ᱟᱫᱚ ᱧᱮᱞ ᱫᱟᱹᱧ ᱡᱩᱫᱤ ᱰᱟᱹᱵᱽᱨᱟᱹᱜ ᱦᱩᱭᱩᱜ ᱠᱷᱟᱡ ᱫᱚ ᱢᱚᱡᱽ ᱜᱮ᱾ ᱟᱹᱰᱤ ᱵᱟᱹᱲᱤᱡ ᱠᱚ ᱢᱟᱹᱭᱞᱟᱹ ᱠᱟᱫᱟ ᱱᱤᱭᱟᱹ ᱟᱰᱮ ᱯᱟᱥᱮ ᱨᱮ᱾ ᱛᱷᱚᱲᱟ ᱜᱟᱱ ᱥᱟᱯ ᱥᱟᱯᱷᱟᱭ ᱛᱟᱦᱮᱱ ᱠᱷᱟᱡ ᱫᱚ ᱟᱹᱰᱤ ᱢᱚᱡᱽ ᱦᱩᱭ ᱠᱚᱜᱼᱟ᱾ ᱯᱩᱨᱟᱹ ᱤᱭᱟᱹ ᱠᱚᱠᱚ ᱜᱤᱰᱤ ᱠᱟᱫᱟ, ᱯᱞᱟᱥᱴᱤᱠ ᱠᱚ, ᱠᱟᱜᱚᱡᱽ ᱠᱚ, ᱟᱹᱰᱤ ᱛᱷᱚᱲᱟ ᱜᱟᱱᱫᱟ ᱧᱚᱜ ᱜᱮᱭᱟ᱾ ᱚᱱᱠᱟ ᱫᱟᱜ ᱧᱮᱞ ᱛᱟᱵᱚᱱ ᱯᱮ, ᱟᱹᱰᱤ ᱢᱟᱹᱭᱞᱟᱹ ᱫᱟᱜ᱾ ᱦᱮᱸ᱾ ᱤᱭᱟᱹᱣ ᱠᱟᱫᱟ ᱠᱚ, ᱚᱱᱟ ᱨᱚᱝ ᱠᱟᱫᱟ ᱠᱚ ᱜᱟᱯᱟ ᱢᱮᱭᱟᱝ ᱞᱟᱹᱜᱤᱫ᱾ ᱦᱟᱱᱮ ᱚᱱᱠᱟ ᱫᱟᱜ ᱩᱰᱩᱠᱚᱜ ᱠᱟᱱᱟ, ᱟᱨ ᱦᱚᱲ ᱚᱸᱰᱮ ᱠᱤᱱ ᱰᱟᱹᱵᱽᱨᱟᱹᱜ ᱠᱟᱱᱟ᱾ ᱟᱨ ᱢᱤᱫᱴᱮᱡ ᱤᱱᱟᱨ ᱥᱟᱨᱠᱮᱞ ᱢᱮᱱᱟᱜᱼᱟ᱾ ᱟᱨ ᱱᱚᱰᱮ ᱞᱟᱦᱟᱨᱮ ᱠᱩᱧ, ᱤᱥᱠᱮ ᱵᱟᱫ ᱚᱱᱟ ᱢᱤᱰᱤᱞ ᱨᱮ ᱢᱤᱫᱴᱮᱡ ᱥᱟᱨᱠᱮᱞ, ᱚᱸᱰᱮ ᱠᱷᱚᱱ ᱫᱟᱜ ᱯᱷᱤᱨ ᱩᱰᱩᱠ ᱠᱟᱛᱮ ᱱᱚᱜᱼᱚ ᱱᱚᱰᱮ ᱦᱤᱡᱩᱜ ᱠᱟᱱᱟ᱾ ᱯᱷᱤᱨ ᱱᱚᱰᱮ ᱠᱷᱚᱡ ᱦᱟᱱᱛᱮ ᱵᱟᱨᱦᱮ ᱥᱮᱫ ᱩᱰᱩᱠᱚᱜ ᱠᱟᱱᱟ᱾ ᱟᱨ ᱱᱚᱜᱼᱚ ᱱᱚᱣᱟ ᱠᱚᱨᱮ ᱫᱚᱠᱟᱱ ᱠᱚ ᱢᱮᱱᱟᱜᱼᱟ, ᱱᱚᱜᱼᱚ ᱱᱚᱝᱠᱟ᱾ ᱟᱨ ᱱᱚᱜᱼᱚ ᱱᱚᱛᱮ ᱨᱮᱫᱚ ᱟᱵᱚ ᱥᱟᱯᱟ ᱦᱚᱲ ᱵᱚᱭᱦᱟ ᱠᱚ ᱱᱚᱛᱮ ᱨᱮᱠᱚ ᱵᱤᱱᱛᱤ ᱠᱟᱱᱟ, ᱧᱮᱞ ᱠᱚᱯᱮ ᱱᱚᱜᱼᱚ ᱱᱚᱝᱠᱟ᱾ ᱱᱤᱛᱚᱜ ᱫᱚ ᱚᱱᱠᱟ ᱠᱚ ᱦᱮᱡ ᱡᱟᱨᱣᱟ ᱠᱟᱛᱮ ᱱᱚᱜᱼᱚ ᱱᱚᱝᱠᱟ ᱠᱚ ᱫᱮᱵᱟ ᱥᱮᱵᱟᱭᱮᱫ ᱠᱟᱱᱟ᱾ ᱜᱟᱛᱮ ᱠᱚ, ᱱᱤᱛᱚᱜ ᱫᱚ ᱠᱤᱪᱨᱤᱡ ᱠᱚᱞᱮ ᱛᱩᱫ ᱵᱟᱲᱟ ᱠᱮᱫᱟ᱾ ᱟᱨ ᱱᱤᱛᱚᱜ ᱫᱚ ᱨᱮᱰᱤᱜ ᱠᱟᱱᱟᱞᱮ ᱦᱟᱸᱰᱮ ᱰᱟᱹᱵᱽᱨᱟᱹᱜ ᱞᱟᱹᱜᱤᱫ ᱛᱮ᱾ ᱟᱨ ᱤᱧ ᱛᱟᱭᱚᱢ ᱨᱮ ᱱᱚᱰᱮ ᱧᱮᱞ ᱛᱟᱵᱚᱱ ᱯᱮ, ᱱᱚᱰᱮ ᱟᱵᱚᱨᱮᱱ ᱥᱟᱯᱷᱟ ᱥᱟᱹᱫᱷᱩ ᱵᱚᱭᱦᱟ ᱠᱚ, ᱩᱱᱠᱩ ᱠᱚ ᱱᱚᱰᱮ ᱠᱚ ᱯᱩᱡᱟᱹᱭᱮᱫ ᱠᱟᱱᱟ᱾ ᱱᱚᱜᱼᱚ ᱱᱚᱝᱠᱟ ᱠᱚ ᱦᱤᱡᱩᱜᱼᱟ ᱟᱹᱰᱤ ᱯᱷᱟᱨᱟᱠ ᱯᱷᱟᱨᱟᱠ ᱠᱷᱚᱡ, ᱯᱟᱛᱟ ᱠᱚ ᱵᱟᱲᱟᱭ ᱚᱠᱟ ᱨᱮᱱ ᱦᱚᱲ ᱠᱟᱱᱟ ᱠᱚ᱾ ᱛᱟᱭᱚᱢ ᱛᱮ ᱡᱩᱫᱤ ᱩᱱᱠᱩᱣᱟᱜ ᱤᱭᱟᱹ ᱪᱟᱵᱟ ᱞᱮᱱ ᱠᱷᱟᱡ, ᱤᱱᱟᱹ ᱛᱟᱭᱚᱢ ᱤᱧ ᱠᱩᱞᱤ ᱠᱚᱣᱟ᱾ ᱱᱚᱜᱼᱚ ᱱᱚᱝᱠᱟ ᱟᱹᱰᱤ ᱯᱷᱟᱨᱟᱠ ᱯᱷᱟᱨᱟᱠ ᱠᱷᱚᱡ ᱠᱚ ᱦᱤᱡᱩᱜᱼᱟ᱾ ᱨᱮᱰᱤ ᱦᱩᱭᱱᱟ? ᱦᱮᱸ? ᱦᱮᱸ, ᱩᱱᱟᱹᱜ ᱢᱚᱴᱟ? ᱦᱮᱸ, ᱥᱮ ᱱᱚᱣᱟ ᱧᱩᱨᱦᱟᱹᱜ ᱥᱮ ᱱᱚᱣᱟ? ᱦᱮᱸ, ᱱᱚᱣᱟ᱾ ᱤᱭᱟᱹ ᱛᱟᱱᱟᱜᱚᱜᱼᱟ᱾ ᱛᱚ ᱵᱚᱭᱦᱟ ᱠᱚ, ᱱᱤᱛᱚᱜ ᱫᱚ ᱱᱚᱰᱮ ᱫᱟᱜ ᱨᱤᱧ ᱵᱚᱞᱚᱭᱮᱱᱟ᱾ ᱱᱚᱜᱼᱚ ᱱᱚᱝᱠᱟ ᱫᱟᱜ, ᱢᱮᱱᱠᱷᱟᱱ ᱛᱷᱚᱲᱟ ᱜᱟᱱ ᱢᱟᱹᱭᱞᱟᱹ ᱧᱚᱜ ᱜᱮᱭᱟ᱾ ᱟᱫᱚ ᱯᱷᱤᱨ ᱵᱷᱤ ᱡᱟᱵ ᱯᱟᱦᱞᱤ ᱵᱟᱨ ᱟᱭᱮ ᱦᱮᱸ, ᱛᱚ ᱱᱟᱦᱟ ᱠᱮ ᱡᱟᱭᱮᱸᱜᱮ᱾ ᱱᱚᱜᱼᱚ ᱱᱚᱝᱠᱟ ᱫᱟᱜ ᱱᱚᱰᱮ ᱩᱰᱩᱠᱚᱜ ᱠᱟᱱᱟ᱾ ᱱᱚᱜᱼᱚ ᱱᱚᱝᱠᱟ ᱫᱟᱜ ᱩᱰᱩᱠᱚᱜ ᱠᱟᱱᱟ᱾ ᱟᱨ ᱱᱚᱰᱮ ᱵᱷᱤᱛᱨᱤ ᱨᱮᱫᱚ, ᱟᱨ ᱱᱚᱜᱼᱚ ᱱᱚᱝᱠᱟ ᱵᱷᱤᱛᱨᱤ ᱠᱷᱚᱡ ᱚᱱᱮ ᱚᱱᱠᱟ ᱫᱟᱜ ᱩᱰᱩᱠᱚᱜ ᱠᱟᱱᱟ᱾ ᱟᱫᱚ ᱤᱥᱤᱱ ᱱᱟ᱾ ᱞᱟᱸᱫᱟᱢ ᱟᱹᱭᱠᱟᱹᱣᱟ᱾ ᱜᱚᱨᱚᱢ ᱫᱚ ᱟᱹᱰᱤ ᱛᱟᱜᱽᱲᱟ ᱜᱚᱨᱚᱢ ᱜᱮᱭᱟ, ᱠᱟᱨᱤᱵ ᱠᱟᱨᱤᱵ 50, ᱟᱨ 50 ᱫᱚ ᱵᱟᱝ, ᱦᱮᱸ, ᱯᱟᱥᱮᱡ 40, 40 ᱰᱤᱜᱽᱨᱤ, ᱠᱟᱨᱤᱵ ᱠᱟᱨᱤᱵ 40 ᱥᱮ 50, ᱤᱱᱟᱹ ᱟᱥᱯᱟᱥ ᱨᱮ ᱯᱟᱥᱮᱡ ᱤᱧ ᱟᱹᱭᱠᱟᱹᱣ ᱮᱫᱟ ᱤᱧᱟᱹᱜ ᱟᱱᱫᱟᱡᱽ ᱨᱮ᱾ ᱤᱱᱟᱹᱜ ᱜᱟᱱ ᱜᱚᱨᱚᱢᱟ ᱱᱚᱣᱟ ᱯᱟᱱᱤ᱾ ᱱᱤᱭᱟᱹ ᱫᱟᱜ᱾ ᱱᱤᱛ ᱫᱚ ᱱᱟᱦᱟᱜ ᱤᱭᱟᱹ ᱜᱮᱭᱟ, ᱞᱚᱞᱚ ᱫᱟᱜ ᱫᱚ ᱯᱩᱨᱟᱹ ᱜᱚᱨᱚᱢ ᱜᱮᱭᱟ, ᱞᱚᱞᱚ ᱫᱟᱜ ᱯᱩᱨᱟᱹ᱾ ᱴᱷᱤᱠ ᱜᱮᱭᱟ, ᱰᱟᱹᱵᱽᱨᱟᱹ ᱞᱮᱱ ᱜᱮᱞᱮ᱾ ᱡᱳᱨ ᱛᱮ ᱰᱟᱹᱵᱽᱨᱟᱹᱜ ᱢᱮ᱾ ᱚᱸᱰᱮ ᱵᱚᱰᱤᱧ ᱧᱮᱞᱮᱫ ᱛᱟᱢᱟ᱾ ᱰᱟᱹᱵᱽᱨᱟᱹᱧ ᱥᱟᱹᱨᱫᱤ ᱠᱟᱱᱟ᱾ ᱰᱟᱹᱵᱽᱨᱟᱹᱧ ᱥᱟᱹᱨᱫᱤ ᱠᱟᱱᱟ᱾ ᱚᱱᱠᱟ ᱫᱟᱜ ᱢᱮᱱᱠᱷᱟᱱ ᱟᱹᱰᱤ ᱜᱟᱱᱫᱟ ᱜᱮᱭᱟ, ᱯᱷᱤᱨ ᱵᱷᱤ ᱱᱟᱦᱟᱜ ᱢᱮ᱾ ᱚᱸᱰᱮ ᱠᱷᱚᱱ ᱱᱚᱛᱮ ᱫᱟᱜ ᱟᱛᱟᱝ ᱠᱟᱛᱮ, ᱱᱤᱭᱟᱹ ᱫᱟᱜ ᱟᱹᱰᱤ ᱜᱚᱨᱚᱢ ᱜᱮᱭᱟ᱾ ᱡᱟᱦᱟᱸ ᱤᱢᱤᱰᱤᱭᱮᱴᱞᱤ ᱵᱚᱞᱮ ᱞᱩ ᱡᱚᱱᱚᱜ ᱠᱷᱟᱡ ᱫᱚ ᱟᱹᱰᱤ ᱞᱚᱞᱚ, ᱯᱩᱨᱟᱹ ᱵᱟᱢ ᱥᱟᱦᱟᱣ ᱫᱟᱲᱮᱭᱟᱜᱼᱟ, ᱱᱤᱱᱟᱹᱜ ᱞᱚᱞᱚ ᱠᱟᱱᱟ᱾ ᱟᱹᱰᱤ ᱜᱚᱨᱚᱢ᱾ ᱵᱚᱭᱦᱟ ᱠᱚ, ᱱᱤᱛ ᱫᱚ ᱰᱟᱹᱵᱽᱨᱟᱹ ᱥᱟᱹᱛ ᱱᱟᱞᱮ, ᱟᱨ ᱰᱟᱹᱵᱽᱨᱟᱹ ᱥᱟᱹᱛ ᱠᱟᱛᱮ ᱠᱤᱪᱨᱤᱡ ᱠᱚ ᱦᱚᱨᱚᱜ ᱵᱟᱲᱟ ᱠᱟᱛᱮ ᱱᱤᱛᱚᱜ ᱫᱚ ᱚᱲᱟᱜ ᱥᱮᱫ ᱜᱮᱞᱮ ᱪᱟᱞᱟᱜᱼᱟ᱾ ᱟᱨ ᱯᱩᱨᱟᱹ ᱵᱟᱝ ᱵᱚᱞᱚᱜ ᱠᱟᱱ᱾ ᱛᱚᱵᱮ ᱱᱤᱛᱚᱜ ᱫᱚ ᱢᱚᱦᱰᱟᱜ ᱠᱟᱱᱟᱞᱮ ᱚᱲᱟᱜ ᱥᱮᱫ᱾ ᱟᱨ ᱟᱯᱮ ᱡᱩᱫᱤ ᱦᱤᱡᱩᱜ ᱯᱮ ᱢᱮᱱᱮᱫ ᱠᱷᱟᱡ ᱫᱚ ᱦᱤᱡᱩᱜ ᱛᱟᱵᱚᱱ ᱯᱮ, 14 ᱛᱟᱹᱨᱤᱠᱷ ᱱᱮᱣᱛᱟ ᱛᱟᱦᱮᱸᱭᱮᱱᱟ᱾ और कुछ नहीं। ना, ना। 2 रुपया चलता है? दौड़ता है तो बोलता है चलता है। 1 रुपया? 1 रुपया। अच्छा। छोटा 1 रुपया चलता है। चेन्नई में सब चलता है, छोटा वाला 1 रुपया। यहाँ भी चलता है। हम लोग पकौड़िया में जो दुकान में नहीं लेता, उसको मारने को कहते हैं कि हम घर से बना के लाते हैं क्या? हम भी दुकान के हैं, आप भी दुकान के हैं, लेना पड़ेगा। और नहीं लेगा तो हम सामान लेके जा।